ᱦᱮᱢᱚᱱᱛ ᱥᱚᱨᱮᱱ, ᱡᱷᱟᱲᱠᱷᱚᱸᱰ ᱢᱩᱠᱷᱭᱚᱢᱚᱱᱛᱨᱤ, ᱯᱟᱸᱪ ᱯᱨᱚᱥᱱᱚ ᱵᱚ ᱠᱩᱞᱤᱭᱮ ᱠᱟᱱᱟ᱾ ᱦᱮᱢᱚᱱᱛ ᱥᱚᱨᱮᱱ, ᱡᱚᱵᱟᱵ ᱫᱚ᱾ 1 ᱱᱚᱢᱵᱚᱨ ᱯᱨᱚᱥᱱᱚ ᱫᱚ ᱦᱩᱭᱩᱜ ᱠᱟᱱᱟ ᱡᱮ ᱥᱟᱱᱛᱟᱞᱤ ᱯᱟᱹᱨᱥᱤ ᱟᱨ ᱚᱞ ᱪᱤᱠᱤ ᱟᱢ ᱨᱟᱡᱽ ᱵᱷᱟᱥᱟ ᱪᱮᱫᱟᱜ ᱵᱟᱢ ᱵᱮᱱᱟᱣᱮᱫᱼᱟ? ᱟᱨ ᱱᱚᱜᱼᱚᱭ ᱦᱟᱹᱞᱤ ᱨᱮ 5 ᱢᱟᱹᱭ 2023 ᱛᱟᱹᱨᱤᱠᱷ ᱜᱩᱨᱩ ᱜᱚᱢᱠᱮᱭᱟᱜ ᱟᱹᱛᱩ ᱰᱟᱸᱰᱵᱩᱥ ᱮ ᱥᱮᱱ ᱞᱮᱱᱟ᱾ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ᱾ ᱟᱫᱚ ᱱᱩᱭ ᱫᱚ ᱢᱤᱫ ᱞᱮᱠᱟ ᱜᱩᱨᱩ ᱜᱚᱢᱠᱮ ᱫᱚ ᱚᱯᱚᱢᱟᱱᱤᱛ ᱞᱟᱹᱜᱤᱫ ᱮ ᱥᱮᱱ ᱞᱮᱱᱟ᱾ ᱜᱩᱨᱩ ᱜᱚᱢᱠᱮ ᱢᱟᱞᱟᱢ ᱟᱨᱟᱣᱮ ᱠᱟᱱ ᱠᱷᱟᱱ ᱟᱡᱟᱜ ᱠᱩᱠᱢᱩ ᱚᱞ ᱛᱟᱢ, ᱨᱚᱲ ᱛᱟᱢ, ᱫᱷᱚᱨᱚᱢ ᱛᱟᱢ ᱵᱟᱧᱪᱟᱣ ᱢᱮ, ᱵᱟᱝᱠᱷᱟᱱᱮᱢ ᱟᱫᱚᱜᱼᱟ᱾ ᱚᱱᱟ ᱢᱟ ᱱᱩᱭ ᱦᱮᱢᱚᱱᱛ ᱥᱚᱨᱮᱱ ᱢᱟ ᱵᱟᱭ ᱵᱟᱧᱪᱟᱣᱮᱫᱼᱟ᱾ ᱟᱨ ᱟᱡ ᱨᱮᱱ ᱟᱹᱰᱤ ᱜᱟᱱ MLA, MP ᱡᱟᱦᱟᱸᱭ ᱠᱚ ᱠᱷᱨᱤᱥᱴᱟᱱ ᱠᱟᱱᱟ, ᱚᱞ ᱪᱤᱠᱤ ᱫᱤᱱ ᱠᱚ ᱵᱤᱨᱳᱫᱷᱮᱫᱼᱟ᱾ ᱛᱚ ᱯᱟᱹᱦᱤᱞᱟ ᱥᱟᱣᱟᱞ ᱫᱚ ᱱᱚᱣᱟ ᱠᱟᱱᱟ ᱡᱮ ᱦᱮᱢᱚᱱᱛ ᱥᱚᱨᱮᱱ ᱡᱚᱵᱟᱵ ᱮᱢ ᱢᱮ, ᱪᱮᱫᱟᱜ ᱥᱟᱱᱛᱟᱞᱤ ᱵᱷᱟᱥᱟ ᱟᱨ ᱚᱞ ᱪᱤᱠᱤ ᱡᱷᱟᱲᱠᱷᱚᱸᱰ ᱨᱮᱭᱟᱜ ᱯᱨᱚᱛᱷᱚᱢ ᱵᱷᱟᱥᱟ ᱵᱟᱢ ᱵᱮᱱᱟᱣᱮᱫᱼᱟ? ᱫᱚᱥᱟᱨ ᱯᱨᱚᱥᱱᱚ ᱫᱚ, ᱪᱮᱫᱟᱜ ᱥᱟᱨᱱᱟ ᱫᱷᱚᱨᱚᱢ ᱠᱳᱰ ᱡᱟᱭᱜᱟ ᱨᱮ ᱟᱢ ᱥᱟᱨᱱᱟ ᱟᱹᱫᱤᱵᱟᱹᱥᱤ ᱫᱷᱚᱨᱚᱢ ᱠᱳᱰ ᱧᱩᱛᱩᱢ ᱛᱮ ᱯᱨᱚᱥᱛᱟᱵ ᱮᱢ ᱯᱟᱥ ᱠᱮᱜᱼᱟ? ᱠᱷᱨᱤᱥᱴᱟᱱ ᱠᱚ ᱠᱩᱥᱤ ᱦᱚᱪᱚ ᱞᱟᱹᱜᱤᱫ ᱥᱟᱨᱱᱟ ᱥᱟᱞᱟᱜ ᱛᱮ ᱟᱹᱫᱤᱵᱟᱹᱥᱤᱢ ᱡᱚᱲᱟᱣ ᱠᱟᱫᱟ᱾ ᱟᱨ ᱵᱤᱱᱟᱹ ᱨᱟᱡᱽᱯᱟᱞᱟᱜ ᱫᱚᱥᱠᱷᱚᱛ ᱛᱮ ᱫᱤᱞᱞᱤᱢ ᱵᱷᱮᱡᱟ ᱠᱟᱫᱟ᱾ ᱱᱚᱣᱟ ᱦᱚᱸ ᱟᱹᱫᱤᱵᱟᱹᱥᱤ ᱴᱷᱚᱠ ᱞᱟᱹᱜᱤᱫ᱾ ᱟᱨ ᱟᱹᱣᱨᱤ ᱯᱟᱥᱚᱜ ᱨᱮᱜᱮ ᱜᱚᱴᱟ ᱞᱟᱹᱰᱩᱭ ᱦᱟᱹᱴᱤᱧ ᱠᱮᱜᱼᱟ᱾ ᱛᱚ ᱱᱚᱣᱟ ᱠᱟᱱᱟ ᱫᱩᱥᱨᱟ ᱯᱨᱚᱥᱱᱚ᱾ ᱛᱤᱥᱨᱟ ᱯᱨᱚᱥᱱᱚ ᱦᱩᱭᱩᱜ ᱠᱟᱱᱟ, ᱟᱢ 5 ᱡᱟᱱᱩᱣᱟᱨᱤ 2023 ᱛᱟᱹᱨᱤᱠᱷ ᱨᱮ ᱢᱟᱨᱟᱝ ᱵᱩᱨᱩᱢ ᱟᱹᱠᱷᱨᱤᱧ ᱠᱮᱫᱮᱭᱟ, ᱚᱞ ᱠᱟᱛᱮ ᱡᱟᱭᱱᱚ ᱫᱷᱚᱨᱢᱚ ᱠᱚ ᱴᱷᱮᱱ᱾ ᱪᱮᱫᱟᱜ ᱱᱚᱝᱠᱟᱢ ᱠᱟᱹᱢᱤ ᱠᱮᱜᱼᱟ? ᱡᱚᱵᱟᱵ ᱮᱢ ᱢᱮ᱾ 4 ᱱᱚᱢᱵᱚᱨ ᱯᱨᱚᱥᱱᱚ ᱦᱩᱭᱩᱜ ᱠᱟᱱᱟ ᱡᱮ ᱠᱩᱲᱵᱤ ᱢᱟᱦᱟᱛᱚ ᱠᱚ ᱟᱹᱫᱤᱵᱟᱹᱥᱤ ᱵᱮᱱᱟᱣ ᱞᱟᱹᱜᱤᱫ ᱱᱩᱭ ᱜᱮ 1 ᱱᱚᱢᱵᱚᱨ ᱨᱮ ᱫᱚᱥᱠᱷᱚᱛ ᱠᱮᱜᱼᱟᱭ 8 ᱯᱷᱮᱵᱽᱨᱩᱣᱟᱨᱤ 2018 ᱛᱟᱹᱨᱤᱠᱷ ᱨᱮ᱾ ᱛᱚ ᱠᱩᱲᱵᱤ ᱠᱚ ᱟᱹᱫᱤᱵᱟᱹᱥᱤ ᱞᱮᱱᱠᱷᱟᱱ ᱟᱞᱮ ᱟᱥᱞᱤ ᱟᱹᱫᱤᱵᱟᱹᱥᱤ ᱢᱟ ᱜᱩᱡᱩᱜ ᱜᱮ ᱦᱩᱭᱩᱜᱼᱟ᱾ ᱛᱚ ᱪᱮᱫᱟᱜ ᱱᱚᱝᱠᱟᱢ ᱠᱟᱹᱢᱤ ᱠᱮᱜᱼᱟ? ᱟᱨ 5 ᱱᱚᱢᱵᱚᱨ ᱯᱨᱚᱥᱱᱚ ᱫᱚ ᱦᱩᱭᱩᱜ ᱠᱟᱱᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱚᱛᱟᱱᱛᱨᱤᱠ ᱟᱨ ᱥᱚᱝᱵᱤᱫᱷᱟᱱᱤᱠ ᱥᱩᱫᱷᱟᱹᱨ ᱞᱮ ᱠᱷᱚᱡᱚᱜ ᱠᱟᱱᱟ, ᱟᱨ ᱟᱢ ᱫᱚ ᱵᱷᱳᱴ ᱞᱟᱹᱜᱤᱫ ᱡᱟᱭᱜᱟ ᱡᱟᱭᱜᱟ ᱨᱮ ᱢᱟᱹᱡᱷᱤ ᱯᱟᱨᱜᱟᱱᱟ ᱠᱚ ᱡᱷᱟᱲᱠᱷᱚᱸᱰ ᱨᱮ ᱢᱮᱛᱟ ᱠᱚ ᱠᱟᱱᱟᱭ, ᱢᱟᱹᱦᱱᱟᱹ ᱨᱮ 2000, 3000 ᱴᱟᱠᱟᱧ ᱮᱢᱟ ᱯᱮᱭᱟ, ᱢᱤᱢᱤᱫᱴᱟᱝ ᱢᱚᱴᱚᱨ ᱥᱟᱭᱠᱮᱞ ᱤᱧ ᱮᱢᱟ ᱯᱮᱭᱟ, ᱟᱨᱦᱚᱸ ᱢᱟᱹᱡᱷᱤ ᱦᱟᱲᱟᱢ ᱠᱚ ᱞᱟᱹᱜᱤᱫ ᱚᱲᱟᱜ ᱤᱧ ᱵᱮᱱᱟᱣ ᱟᱯᱮᱭᱟ᱾ ᱪᱮᱫ ᱞᱟᱹᱜᱤᱫ? ᱵᱷᱳᱴ ᱞᱟᱹᱜᱤᱫ᱾ ᱟᱯᱮ ᱱᱚᱣᱟ ᱠᱚ ᱞᱟᱵᱷ ᱤᱧ ᱮᱢᱟ ᱯᱮᱭᱟ, ᱟᱨ ᱵᱟᱹᱠᱤ ᱵᱷᱳᱴ ᱨᱮ ᱢᱮᱱᱟᱜ ᱠᱚ ᱟᱹᱫᱤᱵᱟᱹᱥᱤ ᱫᱚ ᱦᱟᱺᱰᱤ ᱯᱟᱹᱨᱣᱟᱹ, ᱰᱟᱝᱨᱟ ᱡᱤᱞ, ᱥᱩᱠᱨᱤ ᱡᱤᱞ ᱮᱢ ᱠᱟᱛᱮ ᱵᱷᱳᱴ ᱟᱹᱜᱩᱣᱟᱹᱧ ᱯᱮ᱾ ᱛᱚ ᱱᱚᱣᱟ ᱯᱟᱸᱪᱴᱤ ᱯᱨᱚᱥᱱᱚ ᱴᱷᱤᱠᱚᱜᱼᱟ ᱪᱮ ᱵᱟᱝ ᱜᱮ?